ᱫᱷᱤᱨᱤ ᱵᱚᱸᱜᱟ᱾ ᱢᱤᱫᱴᱟᱝ ᱫᱷᱤᱨᱤ ᱵᱚᱸᱜᱟ ᱵᱮᱱᱟᱣ ᱠᱟᱹᱨᱤᱜᱚᱨ᱾ ᱫᱷᱤᱨᱤ ᱵᱚᱸᱜᱟ ᱵᱮᱱᱟᱣ ᱨᱮᱱᱟᱜ ᱟᱹᱰᱤ ᱜᱮ ᱥᱚᱠ ᱛᱟᱦᱮᱸ ᱠᱟᱱ ᱛᱟᱭᱟ᱾ ᱚᱱᱟᱛᱮ ᱡᱟᱦᱟᱸ ᱥᱮᱫ ᱜᱮᱭ ᱪᱟᱞᱟᱜᱼᱟ, ᱚᱱᱛᱮ ᱜᱮ ᱪᱷᱤᱱᱤ ᱦᱟᱹᱛᱩᱲᱤ ᱥᱟᱢᱟᱱ ᱫᱚᱭ ᱤᱫᱤ ᱛᱚᱨᱟ ᱠᱟᱜᱼᱟ᱾ ᱢᱤᱫ ᱫᱤᱱ ᱪᱟᱞᱟᱣ ᱪᱟᱞᱟᱣ ᱛᱮ ᱢᱤᱫᱴᱟᱝ ᱵᱤᱨ ᱮ ᱧᱟᱢ ᱠᱮᱫᱟ᱾ ᱚᱱᱟ ᱵᱤᱨ ᱯᱟᱨᱚᱢᱚᱜ ᱚᱠᱛᱚ ᱵᱮᱥ ᱢᱤᱫᱴᱟᱝ ᱢᱟᱨᱟᱝ ᱧᱚᱜ ᱫᱷᱤᱨᱤᱭ ᱧᱟᱢ ᱠᱮᱫᱟ᱾ ᱟᱫᱚᱭ ᱩᱭᱦᱟᱹᱨ ᱠᱮᱫᱟ, ᱱᱚᱣᱟ ᱫᱷᱤᱨᱤ ᱨᱮᱱ ᱜᱮ ᱢᱤᱫᱴᱟᱝ ᱵᱚᱸᱜᱟᱧ ᱵᱮᱱᱟᱣᱮᱭᱟ᱾ ᱟᱫᱚ ᱚᱸᱰᱮ ᱜᱮ ᱟᱭᱟᱜ ᱪᱤᱱᱤ ᱦᱟᱹᱛᱩᱲᱤᱭ ᱚᱰᱚᱠ ᱠᱮᱫ ᱛᱮ ᱚᱱᱟ ᱫᱷᱤᱨᱤ ᱨᱮᱱ ᱵᱚᱸᱜᱟ ᱵᱮᱱᱟᱣ ᱮ ᱫᱷᱩᱨᱟᱹᱣ ᱮᱱᱟ᱾ ᱢᱮᱱᱠᱷᱟᱱ ᱡᱚᱠᱷᱚᱱ ᱜᱮ ᱚᱱᱟ ᱫᱷᱤᱨᱤ ᱨᱮ ᱪᱤᱱᱤ ᱦᱟᱹᱛᱩᱲᱤ ᱛᱮᱭ ᱠᱚᱴᱮᱡ ᱠᱮᱫᱟ, ᱚᱱᱟ ᱫᱷᱤᱨᱤ ᱵᱷᱤᱛᱨᱤ ᱠᱷᱚᱱ ᱢᱤᱫᱴᱟᱝ ᱟᱣᱟᱡᱽ ᱦᱮᱡ ᱮᱱᱟ᱾ ᱟᱲᱟᱝ ᱟᱛᱮ, ᱨᱚᱲ ᱟᱛᱮ ᱢᱮᱱᱮᱜᱼᱟ, "ᱟᱞᱚᱢ ᱟᱜᱷᱟᱛᱤᱧᱟ, ᱤᱧ ᱫᱚ ᱟᱹᱰᱤ ᱡᱳᱨ ᱦᱟᱹᱥᱩᱧ ᱠᱟᱱᱟ᱾" ᱩᱱᱤ ᱠᱟᱹᱨᱤᱜᱚᱨ ᱮᱱᱦᱚᱸ ᱵᱮᱱᱟᱣ ᱮ ᱫᱷᱩᱨᱟᱹᱣ ᱮᱱᱟ᱾ ᱢᱮᱱᱠᱷᱟᱱ ᱟᱨᱦᱚᱸ ᱚᱱᱟ ᱫᱷᱤᱨᱤᱭ ᱢᱮᱱ ᱠᱮᱫᱟ, "ᱟᱞᱚᱢ ᱟᱜᱷᱟᱛᱤᱧᱟ ᱵᱚᱭᱦᱟ, ᱟᱹᱰᱤ ᱡᱳᱨ ᱦᱟᱹᱥᱩᱧ ᱠᱟᱱᱟ᱾" ᱟᱫᱚ ᱩᱱᱤ ᱠᱟᱹᱨᱤᱜᱚᱨ ᱚᱱᱟ ᱫᱷᱤᱨᱤ ᱵᱟᱹᱜᱤ ᱦᱚᱴᱚ ᱠᱟᱛᱮ ᱢᱟᱲᱟᱝ ᱥᱮᱫ ᱮ ᱢᱚᱦᱰᱟᱭᱮᱱᱟ᱾ ᱪᱟᱞᱟᱣ ᱪᱟᱞᱟᱣ ᱛᱮ ᱟᱨᱦᱚᱸ ᱢᱤᱫᱴᱟᱝ ᱚᱱᱠᱟᱱ ᱫᱷᱤᱨᱤ ᱜᱮᱭ ᱧᱟᱢ ᱠᱮᱫᱟ᱾ ᱟᱨᱦᱚᱸ ᱚᱱᱟ ᱫᱷᱤᱨᱤ ᱛᱮ ᱫᱷᱤᱨᱤ ᱵᱚᱸᱜᱟ ᱵᱮᱱᱟᱣ ᱮ ᱫᱷᱩᱨᱟᱹᱣ ᱮᱱᱟ᱾ ᱢᱮᱱᱠᱷᱟᱱ ᱱᱤᱭᱟᱹ ᱫᱷᱟᱣ ᱫᱚ ᱱᱩᱭ ᱫᱷᱤᱨᱤ ᱠᱷᱚᱱ ᱪᱮᱫ ᱟᱣᱟᱡᱽ ᱜᱮ ᱵᱟᱝ ᱦᱮᱡ ᱞᱮᱱᱟ᱾ ᱩᱱᱤ ᱫᱷᱤᱨᱤ ᱥᱟᱦᱟᱣ ᱠᱟᱛᱮ ᱜᱮᱭ ᱛᱟᱦᱮᱸᱭᱮᱱᱟ᱾ ᱟᱨ ᱩᱱᱤ ᱠᱟᱹᱨᱤᱜᱚᱨ ᱚᱱᱟ ᱫᱷᱤᱨᱤ ᱨᱮᱱ ᱯᱩᱨᱟᱹ ᱵᱚᱸᱜᱟ ᱢᱩᱨᱛᱤᱭ ᱵᱮᱱᱟᱣ ᱠᱮᱫᱟ᱾ ᱵᱮᱱᱟᱣ ᱢᱩᱪᱟᱹᱫ ᱠᱮᱫ ᱛᱟᱭᱱᱚᱢ ᱩᱱᱤ ᱠᱟᱹᱨᱤᱜᱚᱨ ᱚᱱᱟ ᱵᱚᱸᱜᱟ ᱢᱩᱨᱛᱤ ᱫᱚ ᱚᱸᱰᱮ ᱜᱮ ᱵᱟᱹᱜᱤ ᱦᱚᱴᱚ ᱠᱟᱛᱮ ᱢᱟᱲᱟᱝ ᱥᱮᱫ ᱮ ᱢᱚᱦᱰᱟᱭᱮᱱᱟ᱾ ᱪᱟᱞᱟᱣ ᱪᱟᱞᱟᱣ ᱛᱮ ᱢᱤᱫᱴᱟᱝ ᱟᱛᱳᱭ ᱥᱮᱴᱮᱨ ᱠᱮᱫᱟ᱾ ᱧᱮᱞᱟᱭ ᱚᱱᱟ ᱟᱛᱳ ᱨᱮ ᱢᱤᱫᱴᱟᱝ ᱢᱩᱫᱽᱨᱤ ᱠᱚ ᱵᱮᱱᱟᱣ ᱠᱮᱫᱟ᱾ ᱟᱫᱚ ᱚᱱᱟ ᱟᱛᱳ ᱦᱚᱲ ᱠᱚ ᱜᱟᱞᱢᱟᱨᱟᱜ ᱠᱟᱱᱟ, "ᱢᱩᱫᱽᱨᱤ ᱢᱟᱵᱚᱱ ᱵᱮᱱᱟᱣ ᱯᱩᱨᱟᱹᱣ ᱠᱮᱫᱟ, ᱢᱮᱱᱠᱷᱟᱱ ᱚᱱᱟ ᱢᱩᱫᱽᱨᱤ ᱨᱮ ᱛᱷᱟᱯᱚᱱ ᱞᱟᱹᱜᱤᱫ ᱵᱚᱸᱜᱟ ᱛᱚ ᱞᱟᱹᱠᱛᱤᱜᱼᱟ, ᱚᱠᱟ ᱨᱮᱵᱚᱱ ᱧᱟᱢᱮᱭᱟ?" ᱟᱫᱚ ᱩᱱᱤ ᱦᱚᱲᱮ ᱢᱮᱛᱟᱫ ᱠᱚᱣᱟ, "ᱱᱚᱣᱟ ᱵᱤᱨ ᱛᱟᱞᱟ ᱰᱟᱦᱟᱨ ᱛᱮ ᱪᱟᱞᱟᱜ ᱯᱮ, ᱱᱟᱥᱮ ᱪᱟᱞᱟᱣ ᱧᱚᱜ ᱞᱮᱱᱠᱷᱟᱱ ᱜᱮᱯᱮ ᱧᱮᱞ ᱧᱟᱢᱮᱭᱟ, ᱤᱧ ᱜᱮ ᱩᱱᱤ ᱫᱷᱤᱨᱤ ᱵᱚᱸᱜᱟ ᱫᱩᱧ ᱵᱮᱱᱟᱣ ᱦᱚᱴᱚ ᱟᱠᱟᱫᱮᱭᱟ᱾" ᱟᱫᱚ ᱚᱱᱟ ᱟᱛᱳ ᱦᱚᱲ ᱪᱟᱞᱟᱣ ᱠᱟᱛᱮ ᱠᱚ ᱟᱹᱜᱩ ᱠᱮᱫᱮᱭᱟ ᱟᱨ ᱚᱱᱟ ᱢᱩᱫᱽᱨᱤ ᱨᱮᱠᱚ ᱛᱷᱟᱯᱚᱱ ᱠᱮᱫᱮᱭᱟ᱾ ᱢᱮᱱᱠᱷᱟᱱ ᱟᱫᱚ ᱠᱚ ᱢᱮᱱᱮᱜᱼᱟ, "ᱵᱚᱸᱜᱟ ᱢᱟᱵᱚᱱ ᱛᱷᱟᱯᱚᱱ ᱠᱮᱫᱮᱭᱟ, ᱯᱩᱡᱟᱹ ᱠᱟᱛᱮ ᱱᱟᱨᱠᱮᱞ ᱫᱚ ᱚᱠᱟ ᱨᱮᱵᱚᱱ ᱠᱚᱴᱮᱡ ᱨᱟᱹᱯᱩᱫᱟ?" ᱩᱱᱨᱮ ᱩᱱᱤ ᱠᱟᱹᱨᱤᱜᱚᱨᱮ ᱢᱮᱱ ᱠᱮᱫᱟ, "ᱡᱟᱦᱟᱸ ᱴᱷᱮᱱ ᱠᱷᱚᱱ ᱫᱷᱤᱨᱤ ᱵᱚᱸᱜᱟ ᱯᱮ ᱟᱹᱜᱩ ᱠᱮᱫᱮᱭᱟ, ᱚᱱᱟ ᱠᱷᱚᱱ ᱱᱟᱥᱮᱱᱟᱜ ᱢᱟᱲᱟᱝ ᱥᱮᱫ ᱯᱮ ᱪᱟᱞᱟᱣ ᱞᱮᱱᱠᱷᱟᱱ ᱚᱸᱰᱮ ᱜᱮ ᱢᱤᱫᱴᱟᱝ ᱫᱷᱤᱨᱤ ᱢᱮᱱᱟᱜᱼᱟ, ᱪᱟᱞᱟᱣ ᱠᱟᱛᱮ ᱟᱹᱜᱩᱭ ᱯᱮ᱾" ᱟᱫᱚ ᱚᱱᱟ ᱟᱛᱳ ᱦᱚᱲ ᱪᱟᱞᱟᱣ ᱠᱟᱛᱮ ᱚᱱᱟ ᱫᱷᱤᱨᱤ ᱠᱚ ᱟᱹᱜᱩ ᱠᱮᱫᱟ ᱟᱨ ᱱᱟᱨᱠᱮᱞ ᱯᱷᱟᱴᱟᱣ ᱞᱟᱹᱜᱤᱫ ᱩᱱᱤ ᱵᱚᱸᱜᱟ ᱥᱟᱢᱟᱝ ᱨᱮᱠᱚ ᱫᱚᱦᱚ ᱠᱮᱫᱟ᱾ ᱫᱤᱱ ᱪᱟᱞᱟᱜᱼᱟ, ᱫᱤᱱ ᱦᱤᱡᱩᱜᱼᱟ᱾ ᱢᱤᱫ ᱫᱤᱱ ᱧᱤᱫᱟᱹ ᱵᱮᱲᱟ ᱩᱱᱠᱤᱱ ᱵᱟᱨᱭᱟ ᱫᱷᱤᱨᱤ ᱟᱹᱠᱤᱱ ᱟᱹᱠᱤᱱ ᱠᱤᱱ ᱜᱟᱞᱢᱟᱨᱟᱜ ᱠᱟᱱᱟ᱾ ᱱᱟᱨᱠᱮᱞ ᱯᱷᱟᱴᱟᱣ ᱫᱷᱤᱨᱤ ᱵᱚᱸᱜᱟ ᱫᱷᱤᱨᱤ ᱠᱚ ᱢᱮᱛᱟᱭ ᱠᱟᱱᱟ, "ᱟᱢ ᱫᱚ ᱛᱤᱱᱟᱹᱜ ᱥᱩᱠ ᱨᱮ ᱢᱮᱱᱟᱢᱟ ᱵᱟᱝ ᱥᱮ? ᱟᱢ ᱫᱚ ᱦᱚᱲ ᱠᱚ ᱫᱮᱵᱟ ᱥᱮᱵᱟ ᱟᱢᱟ, ᱟᱢ ᱦᱚᱲ ᱠᱚ ᱯᱩᱡᱟᱹ ᱟᱢ ᱠᱟᱱᱟ, ᱛᱚᱣᱟ ᱛᱮᱠᱚ ᱛᱩᱯᱩ ᱢᱮᱭᱟ, ᱵᱟᱦᱟ ᱢᱟᱞᱟ ᱠᱚ ᱦᱚᱨᱚᱜ ᱟᱢᱟ, ᱛᱤᱱᱟᱹᱜ ᱢᱚᱡᱽ ᱠᱚ ᱥᱟᱡᱟᱣ ᱢᱮᱭᱟ, ᱛᱤᱱᱟᱹᱜ ᱱᱟᱯᱟᱭ, ᱛᱤᱱᱟᱹᱜ ᱥᱩᱠᱮᱨ ᱡᱤᱭᱚᱱ ᱛᱟᱢ᱾ ᱟᱨ ᱤᱧ, ᱤᱧ ᱴᱷᱮᱱ ᱡᱚᱠᱷᱚᱱ ᱱᱟᱨᱠᱮᱞ ᱠᱚ ᱯᱷᱟᱴᱟᱣᱟ, ᱟᱹᱰᱤ ᱡᱳᱨ ᱦᱟᱹᱥᱩᱧᱟ, ᱟᱹᱰᱤ ᱠᱚᱥᱴᱚ ᱨᱮ ᱢᱤᱱᱟᱹᱧᱟ, ᱟᱨ ᱦᱚᱭᱛᱚ ᱱᱚᱝᱠᱟ ᱜᱮ ᱛᱟᱦᱮᱱ ᱦᱩᱭᱩᱜ ᱛᱤᱧᱟᱹ᱾" ᱟᱫᱚ ᱩᱱᱨᱮ ᱫᱷᱤᱨᱤ ᱵᱚᱸᱜᱟᱭ ᱢᱮᱱ ᱮᱫᱟ, "ᱮᱱ ᱦᱤᱞᱳᱜ ᱡᱩᱫᱤ ᱟᱢ ᱪᱷᱤᱱᱤ ᱦᱟᱹᱛᱩᱲᱤ ᱨᱮᱱᱟᱜ ᱚᱱᱟ ᱠᱚᱥᱴᱚ ᱦᱟᱹᱥᱩᱢ ᱥᱟᱦᱟᱣ ᱫᱟᱲᱮ ᱠᱮᱭᱟ, ᱛᱚᱵᱮ ᱛᱮᱦᱮᱧ ᱤᱧᱟᱹᱜ ᱡᱟᱭᱜᱟ ᱨᱮ ᱟᱢᱮᱢ ᱛᱟᱦᱮᱸ ᱠᱚᱜᱼᱟ ᱟᱨ ᱟᱢᱟᱝ ᱡᱟᱭᱜᱟ ᱨᱮᱫᱚ ᱤᱧ᱾" ᱵᱚᱭᱦᱟ, ᱢᱟᱹᱱᱢᱤ ᱡᱤᱭᱚᱱ ᱨᱮᱦᱚᱸ ᱯᱟᱞᱮᱠ ᱱᱚᱝᱠᱟ ᱜᱮ᱾ ᱠᱟᱛᱷᱟ ᱨᱮᱠᱚ ᱢᱮᱱᱟ, ᱡᱤᱱᱫᱮᱜᱤ ᱨᱮ ᱡᱤᱣᱮᱫ ᱛᱟᱦᱮᱱ ᱱᱩᱱᱟᱹᱜ ᱫᱚ ᱵᱟᱝ ᱥᱚᱦᱚᱡᱟ᱾ ᱵᱤᱱᱟᱹ ᱞᱟᱹᱲᱦᱟᱹᱭ ᱛᱮ ᱚᱠᱚᱭ ᱦᱚᱸ ᱢᱚᱦᱟᱱ ᱵᱟᱭ ᱦᱩᱭ ᱠᱚᱜᱼᱟ᱾ ᱛᱤᱱᱟᱹᱝ ᱫᱤᱱ ᱢᱮᱲᱦᱮᱫ ᱦᱟᱹᱛᱩᱲᱤ ᱨᱮᱱᱟᱜ ᱪᱳᱴ ᱵᱟᱝ ᱮ ᱧᱟᱢᱮᱫ, ᱩᱱᱫᱤᱱ ᱩᱱᱤ ᱢᱮᱲᱦᱮᱫ ᱜᱟᱹᱰᱤ ᱵᱮᱱᱟᱣ ᱠᱟᱛᱮ ᱰᱟᱦᱟᱨ ᱛᱮᱫᱚ ᱵᱟᱭ ᱫᱟᱹᱲᱟ᱾ ᱟᱨ ᱚᱱᱮ ᱟᱜᱷᱟᱛᱮ ᱧᱟᱢ ᱟᱠᱟᱫ ᱢᱮᱲᱦᱮᱫ ᱜᱮ ᱫᱟᱜ ᱪᱮᱛᱟᱱ ᱛᱮᱭ ᱠᱷᱮᱧᱪᱮᱨ ᱵᱟᱲᱟᱭ ᱠᱟᱱᱟ, ᱥᱮᱨᱢᱟ ᱪᱮᱛᱟᱱ ᱛᱮᱭ ᱩᱰᱟᱹᱣ ᱵᱟᱲᱟᱭ ᱠᱟᱱᱟ᱾ ᱵᱚᱭᱦᱟ, ᱟᱢ ᱦᱚᱸ ᱫᱮᱞᱟ ᱠᱚᱲᱟᱢ ᱯᱟᱲᱟᱜ ᱠᱟᱛᱮ ᱞᱟᱦᱟ ᱦᱤᱡᱩᱜ ᱢᱮ᱾ ᱟᱢᱮᱢ ᱡᱤᱛᱠᱟᱹᱨᱚᱜ ᱜᱮᱭᱟ, ᱟᱢᱮᱢ ᱡᱤᱛᱠᱟᱹᱨᱚᱜ ᱜᱮᱭᱟ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾